ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱟᱸᱫᱮᱭ ᱮᱢ ᱠᱮᱫᱟ ᱡᱮ ᱟᱹᱫᱤᱵᱟᱹᱥᱤ ᱥᱟᱢᱟᱡᱤᱠ ᱵᱮᱵᱚᱥᱛᱷᱟ ᱨᱮᱱᱟᱜ ᱟᱹᱛᱩ ᱯᱚᱧᱪᱟᱭᱮᱛ ᱴᱚᱴᱷᱟ ᱟᱭᱩᱨᱤᱭᱟᱹ ᱥᱟᱱᱛᱟᱲ ᱯᱟᱨᱜᱟᱱᱟ ᱨᱮᱱ ᱯᱟᱨᱜᱟᱱᱟ ᱠᱚ ᱢᱟᱱᱠᱤ ᱢᱩᱱᱰᱟ ᱞᱮᱠᱟᱛᱮ ᱪᱟᱸᱫᱳ ᱯᱤᱪᱷᱩ 3000 ᱴᱟᱠᱟ ᱠᱟᱹᱣᱰᱤ ᱜᱚᱲᱚ ᱥᱚᱯᱚᱦᱚᱫ ᱠᱚ ᱮᱢᱟ ᱠᱚᱣᱟ᱾ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱟᱸᱫᱮ ᱮᱢ ᱛᱟᱭᱚᱢ ᱟᱹᱫᱤᱵᱟᱹᱥᱤ ᱥᱚᱢᱟᱡᱽ ᱥᱟᱢᱟᱡᱤᱠ ᱵᱮᱵᱚᱥᱛᱷᱟ ᱨᱮᱱ ᱡᱟᱦᱟᱸᱭ ᱟᱹᱛᱩ ᱯᱚᱧᱪᱟᱭᱮᱛ ᱴᱚᱴᱷᱟ ᱨᱮᱱ ᱡᱟᱦᱟᱸ ᱟᱹᱭᱩᱨᱮ ᱞᱮᱠᱟᱛᱮ ᱢᱮᱱᱟᱜ ᱟᱠᱟᱫ ᱠᱚ ᱥᱟᱱᱛᱷᱟᱞ ᱯᱟᱨᱜᱟᱱᱟ ᱨᱮᱱ ᱯᱟᱨᱜᱟᱱᱟ ᱠᱚ ᱢᱟᱱᱠᱤ ᱞᱮᱠᱟᱛᱮ ᱪᱟᱸᱫᱳ ᱯᱤᱪᱷᱩ 3000 ᱴᱟᱠᱟ ᱠᱟᱹᱣᱰᱤ ᱜᱚᱲᱚ ᱥᱚᱯᱚᱦᱚᱫ ᱮᱢ ᱨᱮᱭᱟᱜ ᱯᱨᱚᱥᱛᱟᱵ ᱮ ᱮᱢ ᱠᱮᱫᱟᱭ᱾ ᱱᱚᱣᱟ ᱵᱟᱵᱚᱛ ᱛᱮ ᱥᱤᱨᱟᱹ ᱢᱚᱱᱛᱨᱤ ᱦᱮᱢᱚᱱᱛ ᱥᱚᱨᱮᱱ, ᱰᱮᱯᱩᱴᱤ ᱠᱚᱢᱤᱥᱚᱱᱟᱨ ᱟᱨ ᱠᱚᱢᱤᱥᱚᱱᱟᱨ ᱠᱚ ᱫᱩᱢᱠᱟ ᱥᱟᱶᱛᱮ ᱥᱟᱱᱛᱷᱟᱞ ᱯᱟᱨᱜᱟᱱᱟ ᱨᱮᱱᱟᱜ ᱥᱟᱱᱟᱢ ᱦᱚᱱᱚᱛ ᱨᱮ ᱢᱮᱱᱟᱜ ᱟᱠᱟᱫ ᱠᱚ ᱯᱟᱨᱜᱟᱱᱟ ᱠᱚ ᱢᱟᱱᱠᱤ ᱢᱩᱱᱰᱟ ᱞᱮᱠᱟᱛᱮ ᱠᱟᱹᱣᱰᱤ ᱜᱚᱲᱚ ᱥᱚᱯᱚᱦᱚᱫ ᱮᱢ ᱨᱮᱭᱟᱜ ᱟᱸᱫᱮ ᱮᱢ ᱟᱠᱟᱫᱟᱭ᱾ ᱱᱚᱣᱟ ᱥᱟᱶ ᱥᱟᱶᱛᱮ ᱱᱤᱛ ᱡᱟᱦᱟᱸ ᱢᱟᱱᱠᱤ ᱢᱩᱱᱰᱟ ᱠᱚ ᱪᱟᱸᱫᱳ ᱯᱤᱪᱷᱩ 3000 ᱴᱟᱠᱟ, ᱢᱩᱱᱰᱟ ᱟᱨ ᱜᱨᱟᱢ ᱯᱨᱚᱫᱷᱟᱱ ᱪᱟᱸᱫᱳ ᱯᱤᱪᱷᱩ 2000 ᱴᱟᱠᱟ ᱟᱨ ᱰᱟᱠᱩᱣᱟ, ᱯᱟᱨᱜᱟᱱᱤᱛ, ᱯᱟᱨᱟᱱᱤᱠ, ᱡᱚᱜᱽ ᱢᱟᱹᱡᱷᱤ, ᱠᱩᱰᱟᱹᱢ ᱱᱟᱭᱠᱮ, ᱱᱟᱭᱠᱮ, ᱜᱚᱰᱮᱛ, ᱢᱩᱞᱫᱮᱭᱟᱨ, ᱯᱟᱦᱟᱲ ᱨᱟᱡᱟ, ᱜᱨᱟᱢ ᱥᱚᱵᱷᱟ ᱨᱮᱱ ᱯᱨᱚᱫᱷᱟᱱ, ᱜᱷᱟᱴᱣᱟᱞ, ᱛᱟᱣᱮᱫᱟᱨ ᱟᱨ ᱜᱨᱟᱢᱤᱱ ᱫᱤᱣᱞᱤ ᱪᱟᱸᱫᱳ ᱯᱤᱪᱷᱩ 1000 ᱴᱟᱠᱟ ᱜᱚᱲᱚ ᱥᱚᱯᱚᱦᱚᱫ ᱠᱟᱹᱣᱰᱤ ᱮᱢᱟ ᱠᱚ ᱠᱟᱱᱟ ᱠᱚ᱾ ᱵᱟᱫ ᱨᱮᱱᱟᱜ ᱠᱟᱛᱷᱟ ᱠᱟᱱᱟ ᱡᱮ ᱥᱤᱨᱟᱹ ᱢᱚᱱᱛᱨᱤ ᱦᱮᱢᱚᱱᱛ ᱥᱚᱨᱮᱱ ᱯᱷᱮᱵᱽᱨᱩᱣᱟᱨᱤ ᱪᱟᱸᱫᱳ 2022 ᱨᱮ ᱜᱤᱨᱤᱰᱤᱦ ᱦᱚᱱᱚᱛ ᱨᱮᱭᱟᱜ ᱯᱤᱲᱴᱟ ᱴᱚᱴᱷᱟ ᱨᱮ ᱢᱮᱱᱟᱜ ᱟᱠᱟᱫ ᱠᱚ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱱᱟᱭᱠᱮ ᱵᱟᱵᱟ, ᱠᱩᱰᱟᱹᱢ ᱱᱟᱭᱠᱮ, Revenue Registration and Land Reform ᱯᱟᱦᱴᱟ ᱠᱷᱚᱱᱟᱜ 1000 ᱴᱟᱠᱟ ᱪᱟᱸᱫᱳ ᱯᱤᱪᱷᱩ ᱮᱢᱚᱜ ᱨᱮᱭᱟᱜ ᱟᱸᱫᱮ ᱮᱢ ᱞᱮᱫ ᱛᱟᱦᱮᱱᱟᱭ᱾ ᱯᱚᱱᱚᱛ ᱥᱚᱨᱠᱟᱨ ᱯᱟᱦᱴᱟ ᱠᱷᱚᱱᱟᱜ ᱱᱚᱣᱟ ᱢᱚᱧᱡᱩᱨᱤ ᱧᱟᱢᱮᱱ ᱛᱟᱭᱚᱢ ᱯᱤᱲᱴᱟᱲ ᱨᱮᱱ 177 ᱜᱚᱴᱟᱝ ᱢᱟᱹᱡᱷᱤ ᱦᱟᱲᱟᱢ, 179 ᱜᱚᱴᱟᱝ ᱡᱚᱜᱽ ᱢᱟᱹᱡᱷᱤ, 143 ᱜᱚᱴᱟᱝ ᱯᱟᱨᱟᱱᱤᱠ, 78 ᱜᱚᱴᱟᱝ ᱟᱨ 120 ᱜᱚᱴᱟᱝ ᱠᱩᱰᱟᱹᱢ ᱱᱟᱭᱠᱮ ᱜᱚᱲᱚ ᱥᱚᱯᱚᱦᱚᱫ ᱠᱟᱹᱣᱰᱤ ᱠᱚ ᱧᱟᱢ ᱮᱫᱟ, ᱡᱟᱦᱟᱸ ᱢᱩᱫᱽᱨᱮ 697 ᱜᱚᱴᱟᱝ ᱦᱚᱲ ᱠᱚᱣᱟᱜ ᱧᱩᱛᱩᱢ ᱵᱟᱹᱛᱤᱞ ᱞᱮᱱᱟ᱾ ᱟᱨ ᱱᱚᱣᱟ ᱵᱟᱹᱛᱤᱞ ᱞᱮᱱ ᱛᱟᱭᱚᱢ ᱠᱷᱚᱵᱚᱨ ᱧᱟᱢ ᱛᱟᱭᱚᱢ ᱥᱤᱨᱟᱹ ᱢᱚᱱᱛᱨᱤ ᱦᱮᱢᱚᱱᱛ ᱥᱚᱨᱮᱱ ᱫᱚᱦᱲᱟ ᱫᱷᱟᱣ ᱛᱮ ᱩᱱᱠᱩ ᱠᱟᱹᱣᱰᱤ ᱮᱢ ᱨᱮᱭᱟᱜ ᱟᱸᱫᱮ ᱮᱢ ᱞᱮᱫ ᱛᱟᱦᱮᱱᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾